ᱢᱟ ᱜᱚ᱾ ᱫᱩ ᱵᱟᱵᱟ ᱥᱟᱵ ᱢᱮ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ, ᱟᱨ ᱟᱞᱮ ᱦᱚᱸ ᱱᱟᱯᱟᱭ ᱫᱚ ᱱᱟᱯᱟᱭ ᱜᱮ, ᱟᱫᱚ ᱱᱟᱥᱮᱱᱟᱜ ᱵᱟᱹᱲᱤᱡ ᱧᱚᱜ ᱨᱮ ᱢᱮᱱᱟᱜ ᱞᱮᱭᱟ, ᱵᱷᱟᱹᱭ, ᱥᱟᱹᱨᱤ ᱠᱟᱛᱷᱟ᱾ ᱟᱨ ᱦᱚᱞᱟ ᱛᱟᱵᱚ ᱵᱷᱤᱰᱤᱭᱳ ᱵᱟᱹᱧ ᱥᱩᱴ ᱞᱮᱜᱼᱟ, ᱪᱮᱫᱟᱜ ᱪᱮ ᱦᱚᱞᱟ ᱢᱟ ᱮᱠᱪᱩᱭᱮᱞᱤ ᱥᱳᱢᱵᱟᱨ ᱛᱟᱦᱮᱸ ᱠᱟᱱᱟ, ᱟᱨ ᱥᱤᱛᱩᱝ ᱨᱮ ᱜᱚᱫ ᱵᱟᱲᱟ ᱦᱩᱭᱱᱟ ᱵᱮᱸᱜᱟᱲ ᱠᱚ, ᱢᱟᱹᱨᱤᱪ ᱠᱚ ᱦᱟᱴ ᱵᱟᱠᱷᱨᱟ᱾ ᱟᱨ ᱚᱱᱟ ᱯᱚᱨᱮ 4ᱴᱟ ᱜᱟᱱ ᱛᱮᱫᱚ ᱦᱟᱴ ᱤᱫᱤ ᱦᱩᱭᱱᱟ᱾ ᱟᱨ ᱵᱟᱹᱵᱩ ᱟᱡ ᱵᱟᱵᱟ ᱦᱚᱸ ᱵᱟᱭ ᱛᱟᱦᱮᱸ ᱠᱟᱱᱟ ᱛᱟᱦᱮᱱᱚᱜ, ᱴᱮᱱᱴ ᱵᱮᱱᱟᱣ ᱠᱚ ᱪᱟᱞᱟᱣ ᱞᱮᱱᱟ ᱵᱟᱯᱞᱟ ᱚᱲᱟᱜ᱾ ᱟᱨ ᱟᱡ ᱦᱮᱡ ᱮᱱᱟᱭ ᱡᱟᱦᱟᱸ ᱞᱮᱠᱟ ᱚᱱᱠᱟ ᱜᱮ ᱦᱟᱴ ᱞᱤᱧ ᱤᱫᱤ ᱠᱮᱜᱼᱟ᱾ ᱟᱨ ᱦᱟᱴ ᱨᱮ ᱛᱟᱵᱚ ᱯᱩᱨᱟᱹ ᱯᱮᱥᱮᱱᱴ ᱮᱱᱟᱹᱧ ᱤᱧ ᱫᱚ, ᱨᱩᱣᱟᱹ ᱧᱟᱢ ᱠᱤᱫᱤᱧᱟ᱾ ᱟᱨ ᱚᱱᱠᱟ ᱛᱮᱜᱮ ᱟᱹᱠᱷᱨᱤᱧ ᱵᱟᱲᱟ ᱦᱩᱭᱱᱟ, ᱛᱟᱭᱚᱢ ᱚᱲᱟᱜ ᱦᱮᱡ ᱦᱩᱭᱱᱟ᱾ ᱛᱟᱨᱯᱚᱨᱮ ᱚᱲᱟᱜ ᱦᱮᱡ ᱠᱟᱛᱮᱫ ᱢᱟ ᱜᱤᱛᱤᱡ ᱴᱟᱨᱦᱟᱣ ᱩᱛᱟᱹᱨ ᱮᱱᱟ ᱵᱚ᱾ ᱟᱨ ᱛᱮᱦᱮᱧ ᱦᱚᱸ ᱥᱮᱛᱟᱜ ᱦᱚᱸ ᱤᱧ ᱫᱚ ᱠᱟᱹᱢᱤ ᱠᱚᱫᱚ ᱵᱟᱹᱧ ᱵᱮᱨᱮᱫ ᱞᱮᱱᱟ ᱛᱟᱵᱚ, ᱩᱱᱟᱹᱜ ᱠᱚᱴᱨᱟᱧ ᱵᱩᱡᱷᱟᱹᱣᱮᱫ ᱛᱟᱦᱮᱸᱫ᱾ ᱟᱨ ᱱᱤᱛᱚᱝ ᱦᱚᱸ ᱜᱤᱛᱤᱡ ᱞᱮᱱ ᱜᱤᱭᱟᱹᱧ, ᱵᱟᱹᱵᱩ ᱟᱡ ᱵᱟᱵᱟᱧ ᱢᱮᱛᱟᱭ ᱠᱟᱱᱟ, "ᱵᱷᱤᱰᱤᱭᱳ ᱵᱮᱱᱟᱣ ᱢᱮ, ᱵᱷᱤᱰᱤᱭᱳ ᱵᱮᱱᱟᱣ ᱢᱮ", ᱤᱧ ᱫᱚ ᱵᱟᱹᱧ ᱫᱟᱲᱮᱭᱟᱜᱼᱟ ᱞᱟᱹᱭᱮᱫᱼᱟᱭ᱾ ᱤᱧ ᱫᱚ ᱟᱢ ᱞᱮᱠᱟ ᱫᱚ ᱵᱟᱹᱧ ᱵᱷᱟᱥᱚᱱ ᱫᱟᱲᱮᱭᱟᱜᱼᱟ ᱞᱟᱹᱭᱮᱫᱼᱟᱭ᱾ ᱤᱧ ᱡᱟᱦᱟᱸ ᱫᱷᱟᱣ ᱤᱧ ᱨᱩᱣᱟᱹ, ᱡᱟᱦᱟᱱᱟᱜ ᱜᱮ ᱦᱟᱹᱥᱩᱧ, ᱵᱚᱦᱚᱜ ᱦᱟᱹᱥᱩᱧ, ᱡᱟᱸᱜᱟ ᱦᱟᱹᱥᱩᱧ, ᱟᱡ ᱦᱚᱸ ᱩᱱ ᱡᱚᱦᱚᱜ ᱫᱚ ᱦᱟᱹᱥᱩᱭᱟ᱾ ᱪᱮᱫ ᱪᱤᱠᱟᱹᱛᱮ ᱵᱟᱵᱟ? ᱢᱟᱱᱮ ᱤᱧ ᱥᱟᱯᱳᱡᱽ ᱤᱧ ᱢᱮᱛᱟᱢᱟ, "ᱮ ᱵᱚᱦᱚᱜ ᱦᱟᱹᱥᱩᱧ ᱠᱟᱱᱟ", ᱤᱧ ᱦᱚᱸ ᱪᱮᱫ ᱞᱮᱠᱟ ᱨᱮᱪᱚᱝ ᱡᱟᱸᱜᱟ ᱥᱮᱫ ᱦᱟᱹᱥᱩᱧ ᱠᱟᱱᱟ᱾ ᱢᱟᱱᱮ ᱟᱢᱟᱜ ᱯᱨᱚᱵᱞᱮᱢ ᱞᱟᱹᱭ ᱥᱟᱶᱛᱮ ᱥᱟᱶᱛᱮ ᱟᱡᱟᱜ ᱯᱨᱚᱵᱞᱮᱢ ᱦᱚᱸᱭ ᱞᱟᱹᱭᱟᱢᱟ, ᱢᱟᱲᱟᱝ ᱨᱮᱫᱚ ᱵᱟᱭ ᱞᱟᱹᱭᱟᱢᱟ᱾ ᱚᱱᱮ ᱚᱱᱠᱟ ᱛᱟᱵᱚ ᱨᱟᱱ ᱠᱚ ᱦᱟᱸᱜ ᱡᱚᱢ ᱵᱟᱲᱟ ᱠᱟᱛᱮ ᱱᱤᱛᱚᱝ ᱫᱚ ᱤᱱᱠᱟᱹ ᱴᱷᱤᱠ ᱫᱷᱟᱨᱟ ᱵᱩᱡᱷᱟᱹᱜ ᱠᱟᱱᱟ᱾ ᱟᱨ ᱥᱤᱛᱩᱝ ᱯᱟᱞᱮᱱ ᱵᱷᱮᱫᱟᱣ ᱟᱹᱫᱤᱧᱟ, ᱟᱨ 4-5 ᱫᱤᱱ ᱚᱱᱠᱟ ᱫᱟᱬᱟ ᱦᱩᱭᱱᱟ ᱥᱮ, ᱦᱚᱞᱚ ᱠᱚᱪᱚ, ᱦᱚᱞᱚ ᱠᱚᱪᱚ᱾ ᱟᱨ ᱢᱤᱫᱴᱟᱝ ᱠᱚᱢᱮᱱᱴ ᱨᱮ ᱛᱟᱵᱚ ᱦᱮᱡ ᱞᱮᱱᱟ ᱡᱮ ᱦᱚᱞᱚ ᱠᱚᱪᱚ ᱢᱟᱱᱮ ᱫᱚ ᱪᱮᱫ? ᱛᱚ ᱦᱚᱞᱚ ᱠᱚᱪᱚ ᱢᱟᱱᱮ ᱫᱚ ᱦᱚᱨᱚᱵᱚᱨᱚ ᱴᱟᱭᱤᱯ ᱨᱮ ᱦᱟᱱᱟ ᱱᱟᱣᱟ ᱚᱱᱠᱟᱱᱟᱜ᱾ ᱟᱞᱮ ᱫᱚ ᱱᱚᱛᱮ ᱫᱚ ᱦᱚᱞᱚ ᱠᱚᱪᱚ ᱞᱮ ᱢᱮᱱᱟ᱾ ᱟᱨ ᱧᱮᱞᱟᱯᱮ ᱤᱧᱟᱹᱜ ᱯᱮᱥᱮᱱᱴ ᱯᱟᱨᱠᱚᱢ ᱨᱮ ᱱᱤᱛᱚᱜ ᱫᱚ ᱜᱤᱛᱤᱡ ᱟᱠᱟᱱᱟ᱾ ᱪᱮᱫ ᱠᱚ ᱟᱫᱚ ᱦᱟᱹᱥᱩᱭᱮᱫ ᱢᱮᱭᱟ? ᱴᱟᱠᱞᱮ ᱵᱚᱦᱚᱜ ᱨᱮ ᱥᱤᱛᱩᱝ ᱨᱮ ᱫᱟᱬᱟ ᱤᱫᱤᱭᱟ ᱯᱟᱞᱮ᱾ ᱞᱟᱡᱟᱜ ᱵᱟᱹᱱᱩᱜᱼᱟ᱾ ᱦᱳᱭ ᱜᱚ, ᱥᱤᱛᱩᱝ ᱨᱮᱞᱮ ᱠᱟᱹᱢᱤ ᱠᱟᱱ ᱫᱚ, ᱦᱚᱞᱟ ᱢᱟᱦᱫᱮᱨ ᱢᱟ ᱴᱮᱱᱴ ᱴᱩᱯᱤᱢ ᱠᱤᱨᱤᱧ ᱟᱠᱟᱫ ᱫᱚ᱾ ᱴᱩᱯᱤ ᱛᱮᱫᱚ ᱛᱟᱦᱚᱸ ᱜᱩᱞ ᱜᱩᱞᱚᱜ ᱠᱟᱱᱟ᱾ ᱟᱨ ᱚᱸᱰᱮ ᱱᱚᱣᱟ ᱫᱚ ᱵᱟᱫᱷᱚ ᱠᱟᱛᱮ ᱴᱟᱠᱞᱮ ᱦᱩᱭᱩᱜᱼᱟ ᱛᱚ, ᱟᱨ ᱚᱱᱟᱛᱮ ᱴᱟᱠᱞᱮ ᱦᱩᱭᱩᱜᱼᱟ᱾ ᱯᱤᱝᱠᱤᱜᱼᱟ ᱴᱩᱯᱤ ᱦᱚᱨᱚᱜ ᱠᱟᱛᱮ ᱫᱚ᱾ ᱟᱹᱞᱤᱧ ᱫᱚ ᱛᱚᱠᱷᱚᱱ ᱱᱚᱝᱠᱟ ᱜᱮ ᱱᱚᱨᱢᱟᱞ ᱜᱮ ᱦᱚᱨᱚᱜ ᱵᱟᱲᱟ ᱜᱚᱫᱮᱜᱼᱟ, ᱟᱨᱦᱚᱸ ᱜᱟᱹᱰᱤ ᱞᱟᱜᱟ ᱡᱚᱦᱚᱜ ᱠᱚᱛᱮ ᱚᱪᱚᱜ ᱜᱚᱫᱚᱜᱼᱟ᱾ ᱦᱳᱭᱛᱳ, ᱟᱨ ᱪᱮᱫ ᱠᱷᱟᱹᱛᱤᱨ ᱵᱷᱤᱰᱤᱭᱳ ᱵᱮᱱᱟᱣ ᱵᱟᱢ ᱜᱚᱲᱚᱣᱟᱹᱧ ᱠᱟᱱᱟ? ᱢᱤᱫ ᱫᱤᱱ ᱦᱚᱸ ᱵᱟᱢ ᱮᱰᱡᱟᱥᱴ ᱫᱟᱲᱮᱭᱟᱜ ᱠᱟᱱ ᱫᱚ ᱪᱮᱫ ᱠᱷᱟᱹᱛᱤᱨ? ᱥᱮᱛᱟᱜ ᱠᱷᱚᱱ ᱮᱢ ᱢᱤᱛᱟᱹᱧ ᱠᱷᱟᱱ ᱫᱚ ᱟᱹᱭᱩᱵ ᱫᱷᱟᱹᱵᱤᱡ ᱚᱱᱟ ᱫᱚᱧ ᱠᱚᱨᱟᱣ ᱫᱟᱲᱮᱭᱟᱜᱼᱟ᱾ ᱟᱨ ᱚᱱᱟ ᱴᱟᱴᱠᱟ ᱱᱤᱛᱚᱜ ᱫᱚ 10 ᱢᱤᱱᱤᱴ ᱨᱮᱭᱟᱜ ᱡᱮ 8 ᱢᱤᱱᱤᱴ ᱨᱮᱭᱟᱜ ᱠᱚᱨᱟᱣ, ᱚᱱᱟ ᱫᱚ ᱵᱟᱹᱧ ᱫᱟᱲᱮᱭᱟᱜ ᱠᱟᱱᱟ ᱛᱟᱵᱚ᱾ ᱩᱱᱟᱹᱜ ᱵᱟᱭ ᱚᱰᱚᱠᱚᱜᱼᱟ ᱥᱚᱵᱫᱚ᱾ ᱟᱨ ᱤᱧ ᱨᱩᱣᱟᱹᱜ ᱠᱷᱟᱱ ᱟᱢ ᱪᱮᱫ ᱞᱮᱠᱟ ᱨᱮ ᱦᱟᱱᱟ ᱱᱟᱣᱟ ᱥᱮ ᱚᱱᱟ ᱫᱚ ᱪᱮᱫ ᱯᱟᱞᱮ ᱤᱭᱟᱹ ᱢᱮᱱᱟᱜ, ᱠᱟᱱᱮᱠᱥᱚᱱ ᱛᱟᱞᱟᱝ ᱚᱠᱟ ᱞᱮᱠᱟ ᱪᱚ᱾ ᱟᱢ ᱯᱮᱥᱮᱱᱴ ᱠᱷᱟᱱ ᱤᱧ ᱦᱚᱸ ᱚᱠᱟ ᱞᱮᱠᱟ ᱪᱚᱧ ᱵᱩᱡᱷᱟᱹᱣᱟ᱾ ᱞᱟᱡᱟᱣ ᱵᱟᱹᱱᱩᱜ ᱛᱟᱢᱟ᱾ ᱨᱩᱣᱟᱹ ᱨᱟᱵᱟᱝ ᱨᱮᱫᱚ ᱠᱚ ᱪᱮᱫᱟᱜ ᱮᱢ ᱞᱟᱡᱟᱜᱼᱟ? ᱤᱧ ᱦᱚᱸ ᱛᱟᱦᱚᱞᱮ ᱵᱚᱦᱚᱜ ᱠᱚ ᱚᱠᱟ ᱞᱮᱠᱟ ᱪᱚᱧ ᱵᱩᱡᱷᱟᱹᱣᱮᱫᱼᱟ᱾ ᱦᱮᱸ, ᱤᱧ ᱵᱚᱦᱚᱜ ᱦᱟᱹᱥᱩᱧ ᱠᱟᱱᱟ, ᱟᱡ ᱦᱚᱸ ᱵᱚᱦᱚᱜ ᱚᱠᱟ ᱞᱮᱠᱟ ᱪᱚᱭ ᱵᱩᱡᱷᱟᱹᱣᱮᱫᱼᱟ᱾ ᱪᱟ ᱦᱚ᱾ ᱪᱮᱫ? ᱪᱮᱫ? ᱟᱵᱚ ᱚᱲᱟᱜ ᱨᱮᱫᱚ ᱱᱚᱝᱠᱟ ᱜᱮ᱾ ᱪᱮᱫ ᱞᱮᱠᱟ? ᱟᱹᱞᱤᱧ ᱟᱡ ᱮ ᱨᱩᱣᱟᱹᱜ ᱠᱷᱟᱱ ᱫᱚ ᱤᱧ ᱨᱩᱣᱟᱹᱜ, ᱤᱧ ᱨᱩᱣᱟᱹᱜ ᱠᱷᱟᱱ ᱫᱚ ᱟᱡ ᱮ ᱨᱩᱣᱟᱹᱜᱼᱟ᱾ ᱪᱮ ᱵᱟᱝ, ᱤᱧ ᱦᱚᱸ ᱛᱚ ᱵᱟᱢ ᱨᱩᱣᱟᱹᱜ᱾ ᱛᱮᱦᱮᱧ ᱫᱚ ᱩᱢ ᱠᱚᱫᱚ ᱵᱟᱝ ᱦᱩᱭ ᱟᱠᱟᱱᱟ, ᱵᱟᱝ, ᱚᱱᱟ ᱛᱮᱜᱮ ᱡᱚᱢ ᱵᱟᱲᱟ ᱠᱮᱜᱼᱟ ᱞᱮ᱾ ᱟᱨ ᱮᱠᱪᱩᱭᱮᱞᱤ ᱛᱟᱵᱚ ᱛᱮᱦᱮᱧ ᱯᱟᱣᱟᱨ ᱠᱟᱴ ᱢᱮᱱᱟᱜᱼᱟ, ᱮᱱᱠᱷᱟᱱ ᱫᱟᱜ ᱠᱚᱦᱚᱸ ᱱᱟᱦᱟᱜ ᱯᱩᱨᱟᱹ ᱥᱚᱴ ᱟᱠᱟᱱᱟ ᱛᱮᱦᱮᱧ ᱫᱚ, ᱟᱨ ᱟᱦᱟᱨ ᱥᱮᱱᱚᱜ ᱦᱚᱸ ᱟᱹᱰᱤ ᱵᱟᱫᱷᱟ ᱜᱮ ᱵᱩᱡᱷᱟᱹᱜ ᱠᱟᱱᱟ, ᱚᱱᱟᱛᱮ ᱟᱦᱟᱨ ᱠᱚᱦᱚᱸ ᱵᱟᱞᱮ ᱪᱟᱞᱟᱣ ᱟᱠᱟᱱᱟ᱾ ᱟᱨ ᱛᱮᱦᱮᱧ ᱫᱚ ᱤᱧ ᱫᱚ ᱵᱟᱹᱧ ᱩᱢᱩᱜᱼᱟ ᱛᱟᱵᱚ᱾ ᱟᱨ ᱱᱤᱛᱚᱝ ᱜᱮ ᱟᱭᱳ ᱛᱟᱹᱠᱤᱱ ᱠᱤᱱ ᱩᱢ ᱦᱮᱡ ᱮᱱᱟ᱾ ᱟᱨ ᱥᱤᱛᱩᱝ ᱢᱟᱱᱮ ᱮᱠ ᱱᱚᱢᱵᱚᱨ ᱜᱮ ᱥᱤᱛᱩᱝ ᱠᱟᱜᱼᱟᱭ, ᱡᱟᱦᱟᱸ ᱫᱚ ᱡᱟᱦᱟᱸ ᱜᱮ 1 ᱜᱷᱚᱱᱴᱟ ᱨᱮ ᱛᱤᱠᱤ ᱦᱩᱲᱩ ᱠᱚ ᱨᱚᱦᱚᱲᱚᱜᱼᱟ ᱚᱱᱠᱟ᱾ ᱪᱟᱴ ᱪᱟᱴ ᱮ ᱥᱤᱛᱩᱝ ᱠᱟᱜᱼᱟ᱾ ᱟᱨ ᱛᱮᱦᱮᱧ ᱫᱚ ᱫᱟᱜ ᱠᱚ ᱵᱟᱝᱛᱮ ᱱᱚᱜᱼᱚᱭ ᱵᱟᱹᱴᱤ ᱞᱚᱴᱟ ᱠᱚ ᱢᱮᱱᱟᱜ ᱜᱮᱭᱟ, ᱚᱱᱠᱟ ᱜᱮ ᱜᱟᱥᱟᱣ ᱢᱟᱡᱟᱣ ᱵᱟᱭ ᱦᱩᱭ ᱟᱠᱟᱱᱟ᱾ ᱟᱨ ᱱᱚᱣᱟ ᱯᱟᱥᱴᱟ ᱢᱟ ᱛᱟᱵᱚ ᱟᱡᱵᱮᱥᱴᱚᱨ ᱟᱠᱟᱱᱟ, ᱚᱱᱛᱮ ᱢᱟ ᱠᱷᱟᱯᱨᱟ ᱢᱮᱱᱟᱜᱼᱟ᱾ ᱛᱚ ᱟᱡᱵᱮᱥᱴᱚᱨ ᱠᱤᱨᱤᱧ ᱟᱠᱟᱱᱟ ᱚᱱᱛᱮ ᱨᱮ ᱞᱟᱜᱟᱣ ᱞᱟᱹᱜᱤᱫ᱾ ᱛᱚ ᱵᱚᱛᱚᱨ ᱵᱩᱡᱷᱟᱹᱜ ᱠᱟᱱᱟ, ᱛᱤᱱᱟᱹᱜ ᱩᱫᱽᱜᱟᱹᱨ ᱵᱩᱡᱷᱟᱹᱜᱼᱟ ᱚᱱᱟᱛᱮ ᱱᱟᱦᱟᱜ᱾ ᱟᱨ ᱞᱚᱜᱚᱱ ᱞᱚᱜᱚᱱ ᱜᱮ ᱱᱤᱭᱟᱹ ᱫᱷᱟᱣ ᱢᱟ ᱡᱟᱹᱯᱩᱫᱮᱜᱼᱟᱭ ᱥᱮ, ᱟᱨ ᱱᱚᱣᱟ ᱠᱚ ᱚᱪᱚᱜ ᱯᱷᱟᱨᱪᱟ ᱞᱮ ᱮᱱᱟᱝ ᱜᱮ ᱥᱮᱱ ᱞᱟᱜᱟᱣ ᱫᱟᱲᱮᱭᱟᱜ ᱟᱢ ᱚᱱᱟ ᱠᱚ᱾ ᱛᱚ ᱚᱱᱟ ᱡᱟᱹᱯᱩᱫ ᱵᱚᱛᱚᱨ ᱛᱮ ᱱᱟᱦᱟᱜ ᱟᱹᱣᱨᱤ ᱞᱮ ᱞᱟᱜᱟᱣᱟ ᱛᱟᱵᱚ᱾ ᱟᱡᱵᱮᱥᱴᱚᱨ ᱫᱚ ᱱᱚᱜᱼᱚᱭ ᱛᱚᱨᱟ ᱢᱮᱱᱟᱜ ᱜᱮᱭᱟ ᱱᱟᱦᱟᱜ, ᱢᱟᱲᱟᱝ ᱫᱷᱟᱣ ᱨᱮ ᱟᱹᱜᱩ ᱴᱷᱤᱠ ᱟᱠᱟᱱᱟ᱾ ᱛᱚ ᱩᱫᱽᱜᱟᱹᱨ ᱟᱨ ᱡᱟᱹᱯᱩᱫ ᱵᱚᱛᱚᱨ ᱛᱮ ᱱᱟᱦᱟᱜ ᱟᱹᱣᱨᱤ ᱞᱟᱜᱟᱣ ᱦᱩᱭᱩᱜᱼᱟ᱾ ᱤᱧᱟᱹᱜ ᱫᱚᱛᱚ ᱪᱮᱢ ᱠᱩᱢᱵᱽᱲᱩ ᱠᱮᱜᱼᱟ? ᱦᱮᱸ ᱵᱷᱟᱹᱭ, ᱚᱠᱟᱨᱮᱢ ᱧᱟᱢ ᱠᱮᱜᱼᱟ ᱱᱚᱣᱟ ᱱᱟᱭᱴᱤ? ᱚᱠᱟ ᱥᱮᱫ ᱨᱮ? ᱜᱤᱰᱤ ᱞᱮᱜᱼᱟ ᱠᱚ? ᱤᱧᱟᱹᱜ ᱠᱟᱱᱟ ᱛᱟᱞᱟᱝ᱾ ᱪᱮᱫ ᱩᱛᱩ? ᱵᱷᱟᱡᱟ᱾ ᱟᱨ ᱪᱮᱫ ᱵᱷᱟᱡᱟ? ᱠᱩᱸᱫᱽᱨᱤ ᱵᱷᱟᱡᱟ᱾ ᱟᱨ ᱟᱹᱞᱩ ᱵᱷᱟᱡᱟ᱾ ᱩᱱᱟᱹᱜ ᱢᱚᱴᱟᱭ, ᱩᱱᱟᱹᱜ ᱟᱹᱪᱷᱟᱹᱲᱤ ᱫᱟᱠᱟᱢ ᱡᱚᱢᱮᱜᱼᱟ᱾ ᱡᱟᱶᱟᱭ ᱠᱟᱢᱟᱞᱮ ᱟᱢ ᱫᱚ᱾ ᱡᱟᱶᱟᱭ ᱜᱤᱰᱤ ᱠᱟᱢᱟᱞᱮ, ᱠᱚᱢ ᱠᱚᱢ ᱫᱟᱠᱟᱢ ᱡᱚᱢᱮᱜᱼᱟ᱾ ᱰᱷᱮᱨ ᱰᱷᱮᱨᱮᱢ ᱡᱚᱢ ᱠᱷᱟᱱ ᱵᱟᱞᱮ ᱡᱟᱶᱟᱭ ᱢᱮᱭᱟ, ᱟᱨ ᱠᱚᱢ ᱠᱚᱢᱮᱢ ᱡᱚᱢ ᱠᱷᱟᱱ ᱡᱟᱶᱟᱭ ᱠᱟᱢᱟ᱾ ᱪᱤᱠᱟ ᱵᱟᱝ? ᱟᱨ ᱦᱟᱲᱟᱢ ᱵᱟᱭ ᱫᱚᱨᱠᱟᱨᱮᱫ ᱢᱮ ᱫᱚ ᱩᱱᱟᱹᱜ ᱡᱳᱨ᱾ ᱵᱩᱞᱩᱝ ᱵᱟᱠᱚ ᱡᱚᱢᱟ ᱢᱚᱴᱟ᱾ ᱟᱨ ᱠᱚ ᱢᱮᱱᱮᱫ ᱠᱷᱟᱹᱡᱟᱹᱲᱤ ᱟᱞᱚᱢ ᱡᱚᱢᱟ ᱰᱷᱮᱨ, ᱦᱳᱭ᱾ ᱠᱷᱟᱹᱡᱟᱹᱲᱤ ᱞᱮᱠᱟᱢ ᱯᱷᱩᱞᱟᱹᱜ ᱠᱟᱱᱟᱢ ᱢᱮᱱᱮᱫᱼᱟ ᱠᱚ᱾ ᱠᱷᱟᱹᱡᱟᱹᱲᱤ ᱟᱞᱚᱢ ᱡᱚᱢᱟ, ᱫᱟᱠᱟ ᱜᱮ ᱡᱚᱢ ᱢᱮ, ᱦᱳᱭ ᱪᱮ? ᱠᱷᱟᱹᱡᱟᱹᱲᱤ ᱛᱟᱵᱚᱭ ᱡᱚᱢᱟ, ᱚᱱᱟᱛᱮ ᱱᱚᱜᱼᱚᱭ ᱟᱪᱪᱷᱟ ᱟᱪᱪᱷᱟ ᱫᱟᱠᱟᱭ ᱡᱚᱢᱮᱜᱼᱟ᱾ ᱠᱷᱟᱹᱡᱟᱹᱲᱤ ᱡᱚᱢ ᱞᱮᱠᱷᱟᱱ ᱫᱟᱠᱟ ᱵᱟᱭ ᱡᱚᱢ ᱫᱟᱲᱮᱭᱟᱜ ᱠᱟᱱᱟ᱾ ᱠᱷᱟᱹᱡᱟᱹᱲᱤ ᱟᱞᱚᱢ ᱡᱚᱢᱟ, ᱦᱳᱭ, ᱫᱟᱠᱟ ᱜᱮ ᱡᱚᱢ ᱢᱮ᱾ ᱮᱭ ᱱᱚᱰᱮ ᱡᱩᱢᱵᱽᱲᱤ ᱯᱩᱥᱤ ᱪᱮᱫ ᱠᱤᱱ ᱪᱤᱠᱟᱹᱭᱮᱜᱼᱟ? ᱱᱚᱰᱮ ᱫᱚᱠᱟᱱ ᱨᱮ ᱡᱩᱢᱵᱽᱲᱤ ᱯᱩᱥᱤ ᱪᱮᱫ ᱪᱤᱠᱟᱹᱭᱮᱜᱼᱟ ᱠᱤᱱ? ᱫᱚᱠᱟᱱ ᱵᱚᱞᱚ ᱯᱤᱪᱷᱤ ᱡᱚᱢ᱾ ᱪᱮᱫ ᱪᱚᱠᱞᱮᱴ ᱠᱟᱱᱟ ᱵᱟ? ᱫᱮᱥᱮ, ᱫᱮᱥᱮ᱾ ᱢᱚᱢᱚᱛᱟ, ᱱᱟᱨᱤᱭᱮᱞ᱾ ᱦᱳᱭ, ᱱᱟᱨᱤᱭᱮᱞ᱾ ᱵᱮᱸᱜᱟᱲ ᱠᱚ ᱟᱹᱠᱷᱨᱤᱧ ᱦᱩᱭᱩᱜ ᱠᱟᱱᱟ ᱛᱟᱵᱚ᱾ ᱱᱤᱭᱟᱹ ᱵᱟᱨᱥᱤᱧ ᱫᱚ ᱫᱚᱠᱟᱱ ᱠᱚ ᱠᱷᱟᱹᱞᱤ ᱠᱷᱟᱹᱞᱤ ᱜᱮ ᱫᱷᱚᱨᱟᱜ ᱠᱟᱱᱟ᱾ ᱟᱨ ᱯᱩᱨᱟᱹ ᱡᱚᱢᱟᱜ ᱫᱚᱦᱚ ᱠᱟᱜ᱾ ᱦᱮᱸ? ᱟᱞᱚ ᱛᱟᱦᱮᱱ ᱢᱟᱱᱟ ᱢᱮᱛᱟ ᱠᱚᱢ ᱵᱷᱟᱭ, ᱠᱷᱟᱭᱵᱟᱨ ᱚᱪᱷᱤ ᱠᱤ? ᱵᱟᱠᱷᱟᱱ ᱩᱱᱤ ᱦᱤᱱᱫᱤ ᱵᱟᱞᱟ ᱠᱷᱟᱱᱮ ᱠᱮ ᱞᱤᱭᱮ ᱠᱩᱪ ᱦᱮ ᱠᱭᱟ? ᱚᱱᱠᱟᱭᱟᱠᱚ᱾ ᱟᱨ ᱫᱚᱠᱟᱱ ᱨᱮ ᱢᱮᱱᱟᱜ ᱠᱷᱟᱱ ᱫᱚ ᱪᱤᱞᱤ ᱦᱚᱸ ᱵᱟᱠᱚ ᱠᱩᱞᱤ ᱵᱟᱲᱟ ᱠᱟᱱᱟ᱾ ᱟᱹᱲᱤᱥᱮᱢ ᱵᱩᱡᱷᱟᱹᱣᱟ ᱱᱚᱣᱟ᱾ ᱟᱨ ᱵᱨᱮᱰ ᱠᱚ ᱛᱟᱵᱚ ᱯᱩᱨᱟᱹ ᱞᱚᱜᱚᱱ ᱜᱮ ᱠᱷᱟᱨᱟᱯᱚᱜᱼᱟ ᱥᱮ, ᱚᱱᱟᱛᱮ ᱰᱷᱮᱨ ᱵᱟᱞᱮ ᱫᱚᱦᱚᱭᱟ᱾ ᱫᱚ ᱵᱟᱞᱮ ᱫᱚᱦᱚ ᱞᱮᱠᱷᱟᱱ ᱫᱚ ᱛᱟᱭᱚᱢ ᱫᱚᱠᱚ ᱠᱩᱞᱤ ᱵᱟᱲᱟ, ᱟᱨ ᱫᱚᱦᱚ ᱞᱮᱠᱷᱟᱱ ᱫᱚ ᱯᱚᱪᱟᱨᱤᱵᱟᱨ ᱠᱤ ᱱᱟᱭᱱᱟᱱ ᱵᱟᱪᱮ ᱜᱚ᱾ ᱨᱤᱡᱮᱠᱴ ᱠᱟᱱᱟ ᱱᱚᱣᱟ᱾ ᱢᱮᱨᱚᱢ ᱨᱮᱦᱚᱸ ᱮᱢ ᱦᱩᱭᱩᱜᱼᱟ᱾ ᱡᱚᱢ ᱧᱩ ᱧᱩᱜᱟ ᱵᱚ ᱠᱟᱹᱡ ᱪᱮᱫ ᱠᱚ ᱢᱮᱱᱟᱜᱼᱟ᱾ ᱮᱴᱟᱜ ᱢᱟᱞ ᱠᱚᱢᱟ ᱵᱟᱞᱮ ᱟᱹᱜᱩ ᱟᱠᱟᱫ, ᱥᱚᱵ ᱥᱯᱨᱟᱭᱤᱴ ᱠᱚ᱾ ᱚᱡᱽᱨᱟ ᱟᱠᱟᱱᱟ ᱯᱷᱨᱤᱡᱽ ᱦᱚᱸ ᱵᱟᱵᱚ ᱥᱟᱯᱷᱟ ᱟᱠᱟᱫᱼᱟ᱾ ᱤᱧ ᱫᱚ ᱱᱚᱣᱟᱧ ᱧᱩᱭᱟ, ᱫᱤᱥᱟᱹ ᱠᱚ ᱚᱪᱚᱜ ᱟᱹᱧ ᱢᱮ᱾ ᱠᱚᱲᱟ ᱫᱟᱲᱮ ᱫᱚ ᱢᱮᱱᱟ ᱠᱚ ᱟᱹᱰᱤ ᱜᱟᱱ᱾ ᱦᱳᱭ ᱜᱚ᱾ ᱟᱭ᱾ ᱴᱷᱟᱹᱲᱩ ᱵᱚᱦᱚᱜ᱾ ᱥᱤᱵᱤᱞ ᱜᱮᱭᱟ, ᱨᱮᱭᱟᱲ ᱜᱮᱭᱟ᱾ ᱟᱢ ᱚᱠᱚᱭ ᱪᱟᱠᱷᱟ ᱦᱚᱪᱚ ᱢᱮᱭᱟ? ᱵᱮᱞᱟ ᱫᱚᱨᱠᱟᱨ᱾ ᱟᱢ ᱵᱟ ᱛᱟᱵᱚ ᱱᱚᱛᱮ ᱨᱮ ᱫᱩᱲᱩᱵ ᱟᱠᱟᱱᱟ ᱟᱨ ᱟᱡ ᱥᱩᱨ ᱨᱮ ᱯᱩᱥᱤ, ᱜᱩᱱᱤ ᱯᱩᱥᱤ᱾ ᱛᱮᱦᱮᱧ ᱫᱚ ᱴᱮᱱᱥᱚᱱ ᱜᱮ ᱧᱮᱞᱚᱜ ᱠᱟᱱᱟ ᱱᱩᱭ᱾ ᱫᱩᱨᱵᱚᱞ ᱫᱷᱟᱨᱟ ᱜᱮ, ᱮᱠᱴᱤᱵᱷ ᱵᱟᱭ ᱧᱮᱞᱚᱜ ᱠᱟᱱᱟ᱾ ᱪᱮᱫ ᱮᱢ ᱦᱚᱦᱚᱭᱟ? ᱦᱮᱸ? ᱪᱮᱫ? ᱪᱮᱫ? ᱪᱮᱫ ᱮᱢ ᱢᱮᱱᱮᱫ ᱛᱟᱦᱮᱱ? ᱪᱮᱫ? ᱦᱳᱭ᱾ ᱪᱮᱫ ᱵᱟᱹᱧ ᱢᱮᱱᱮᱫ? ᱤᱫᱩ ᱪᱚᱝ᱾ ᱵᱟᱯᱮ ᱩᱢ ᱠᱟᱹᱧ ᱠᱟᱱᱟ, ᱤᱱᱟᱹ ᱵᱟᱝᱜᱮ᱾ ᱛᱮᱦᱮᱧ ᱫᱚ ᱟᱞᱚᱢ ᱩᱢᱩᱜᱼᱟ, ᱨᱩᱣᱟᱹ ᱫᱷᱟᱨᱟᱢ ᱵᱩᱡᱷᱟᱹᱣᱮᱫ ᱫᱚ᱾ ᱦᱮᱸ? ᱨᱩᱣᱟᱹᱜ ᱠᱟᱱ ᱫᱚᱢ᱾ ᱦᱮᱸ? ᱨᱩᱣᱟᱹ ᱫᱷᱟᱨᱟᱢ ᱵᱩᱡᱷᱟᱹᱣᱮᱫ ᱫᱚ᱾ ᱦᱚᱞᱟ ᱜᱮᱛᱚᱧ ᱩᱢ ᱠᱟᱱᱟ᱾ ᱟᱞᱚᱢ ᱩᱢᱩᱜᱼᱟ ᱛᱮᱦᱮᱧ ᱦᱚᱸ, ᱜᱟᱯᱟ ᱩᱢᱩᱜ ᱢᱮ ᱱᱟᱦᱟᱜ᱾ ᱵᱟᱯᱮ ᱩᱢᱤᱧ᱾ ᱛᱮᱦᱮᱧ ᱫᱚ ᱵᱟᱝᱟ, ᱜᱟᱯᱟ᱾ ᱱᱚᱜᱼᱚᱭ ᱩᱱᱟᱹᱜ ᱴᱟᱭᱤᱢ ᱦᱩᱭᱮᱱ ᱜᱮᱭᱟ᱾ ᱛᱟᱵᱚ ᱵᱟᱹᱵᱩᱡ ᱵᱟᱵᱟ ᱛᱟᱹᱠᱤᱱ ᱟᱨ ᱵᱟᱹᱵᱩ ᱢᱮᱥᱟ ᱠᱟᱛᱮᱫ ᱢᱤᱭᱩᱡᱤᱠ ᱠᱤᱱ ᱠᱚᱨᱟᱣᱮᱫᱼᱟ᱾ ᱢᱮᱡᱤᱠ ᱫᱚ ᱵᱟᱝ, ᱢᱮᱡᱤᱠ᱾ ᱢᱮᱡᱤᱠ ᱠᱤᱱ ᱫᱮᱠᱷᱟᱣᱮᱫᱼᱟ, ᱦᱳᱭ᱾ ᱛᱤᱱᱟᱹᱜ ᱱᱟᱜ ᱥᱟᱨᱜᱟ ᱞᱤᱧ ᱚᱰᱚᱠ ᱠᱮᱫ ᱠᱚᱣᱟ᱾ ᱦᱳᱭ, ᱱᱚᱣᱟ ᱵᱟᱠᱥᱚ ᱨᱮ, ᱡᱟᱦᱟᱸ ᱵᱟᱠᱥᱚ ᱨᱮ ᱯᱷᱟᱭᱤᱞ ᱞᱮ ᱫᱚᱦᱚ ᱞᱮᱜᱼᱟ, ᱢᱟᱱᱮ ᱮᱢᱟᱱ ᱛᱮᱢᱟᱱ ᱠᱟᱜᱚᱡᱽ ᱯᱚᱛᱚᱨ ᱠᱚ, ᱚᱱᱟ ᱵᱟᱠᱥᱚ ᱨᱮ ᱪᱮᱫ ᱪᱮᱠᱟ ᱦᱩᱭ ᱟᱠᱟᱱᱟ ᱱᱟᱜ, ᱟᱯᱮ ᱜᱮ ᱧᱮᱞ ᱛᱟᱵᱚᱱ ᱯᱮ ᱚᱵᱚᱥᱛᱟ ᱪᱮᱫ ᱪᱮᱠᱟ ᱟᱠᱟᱱᱟ᱾ ᱚᱠᱟ ᱥᱮᱫ? ᱤᱧ ᱫᱚ ᱵᱟᱝ᱾ ᱫᱤᱵᱟ, ᱪᱚᱞᱚ ᱱᱚᱭ᱾ ᱵᱩᱥᱩᱵ ᱠᱚᱠᱚ ᱠᱷᱟᱹᱲ ᱠᱟᱜᱼᱟ᱾ ᱦᱮᱸ? ᱠᱟᱜᱚᱡᱽ ᱯᱚᱛᱚᱨ ᱢᱮᱱᱟᱜᱼᱟ ᱛᱚ? ᱱᱚᱣᱟ ᱨᱮᱫᱚ ᱵᱟᱹᱱᱩᱜᱼᱟ, ᱠᱟᱜᱚᱡᱽ ᱯᱚᱛᱚᱨ ᱫᱚ ᱱᱚᱣᱟ ᱛᱩᱠᱟᱹ ᱛᱮᱜᱮ ᱠᱚ ᱛᱩᱠᱟᱹ ᱠᱟᱜᱼᱟ᱾ ᱫᱮᱵᱟ, ᱫᱟᱹᱲ ᱟᱠᱚ᱾ ᱠᱩᱨᱠᱩ ᱜᱚ᱾ ᱟᱫᱷᱟ ᱫᱚᱢ ᱫᱟᱹᱲ ᱦᱚᱪᱚ ᱟᱠᱟᱫ ᱠᱚᱣᱟ᱾ ᱥᱟᱨᱜᱟ ᱪᱮ ᱠᱚ ᱪᱩᱴᱤᱭᱟᱹ? ᱥᱟᱨᱜᱟ ᱪᱮ ᱠᱚ ᱪᱩᱴᱤᱭᱟᱹ? ᱥᱟᱨᱜᱟ ᱠᱟᱱᱟ ᱠᱚ? ᱦᱟᱹᱱᱤ, ᱦᱟᱹᱱᱤ, ᱦᱟᱹᱱᱤ᱾ ᱩᱱᱤ ᱫᱚᱱᱮᱜᱼᱟᱭ ᱛᱟᱵᱚ, ᱢᱤᱫ ᱩᱛᱩ ᱜᱟᱱᱮ ᱦᱩᱭᱩᱜᱼᱟ᱾ ᱯᱟᱲᱟᱣ ᱴᱷᱤᱠ ᱠᱟᱱᱟ ᱢᱚᱥᱟᱨᱤ ᱟᱨ ᱚᱠᱟᱛᱮ? ᱮ ᱱᱟ᱾ ᱵᱩᱨᱩ ᱫᱤᱥᱚᱢ ᱠᱟ ᱠᱟᱢᱟᱞᱮ᱾ ᱦᱟᱱᱮ ᱢᱤᱫᱴᱮᱡ᱾ ᱫᱤᱯᱟ᱾ ᱩᱱᱤ ᱜᱮᱪᱮ ᱠᱚ ᱢᱤᱫᱴᱟᱝ ᱜᱮᱪᱮ? ᱦᱮᱸ? ᱫᱤᱯᱟ, ᱱᱚᱛᱮ ᱦᱤᱡᱩᱜ ᱢᱮ, ᱫᱩᱞᱟᱹᱲ᱾ ᱮ ᱜᱩᱞᱩ᱾ ᱦᱤᱡᱩᱜ ᱢᱮ ᱱᱚᱛᱮ᱾ ᱵᱟᱵᱟ ᱨᱮ, ᱢᱚᱥᱛᱚ ᱢᱚᱥᱛᱚ ᱠᱚ᱾ ᱟᱨᱦᱚᱸ ᱢᱟᱨᱟᱝ ᱢᱟᱨᱟᱝ ᱠᱚ ᱫᱟᱹᱲ ᱩᱰᱩᱠ ᱮᱱ᱾ ᱳ, ᱳ, ᱳ᱾ ᱟᱨ ᱠᱟᱹᱦᱤ ᱡᱟᱵᱤ ᱨᱮ ᱫᱟᱫᱩ᱾ ᱚᱱᱟᱛᱮ ᱵᱟᱠᱥᱟ ᱠᱚᱫᱚ ᱜᱩᱰᱩ ᱥᱮᱭᱟ, ᱜᱩᱰᱩ ᱥᱮᱭᱟ ᱥᱮ ᱜᱩᱡᱩᱜ ᱟᱠᱚ ᱯᱟᱞᱮ ᱡᱚᱢ ᱡᱚᱢ ᱛᱮ ᱢᱤᱫ ᱫᱷᱟᱣ, ᱢᱤᱫ ᱫᱷᱟᱣ ᱫᱚ᱾ ᱢᱟ ᱜᱚ, ᱛᱤᱱᱟᱹᱜ ᱜᱷᱟᱹᱲᱤ ᱠᱮᱜᱼᱟ? ᱪᱤᱠᱟ ᱠᱚᱣᱟᱢ ᱱᱟᱦᱟᱜ, ᱡᱚᱢ ᱠᱚᱣᱟᱢ ᱯᱟᱪᱮ? ᱪᱮ ᱜᱚᱡ ᱠᱚᱣᱟᱢ? ᱵᱟᱠᱥᱟ ᱦᱚᱸ ᱪᱟᱵᱟ ᱟᱠᱟᱜᱼᱟ ᱠᱚ ᱦᱟᱱᱮ ᱵᱷᱮᱴᱷᱟ ᱞᱮ᱾ ᱚᱰᱚᱠ ᱮᱱᱟ ᱯᱟᱸᱪ ᱪᱷᱚᱴᱤ᱾ ᱚᱱᱟ ᱵᱷᱩᱜᱟᱹᱜ ᱠᱷᱚᱱ? ᱟᱫᱚ ᱢᱤᱫᱴᱟᱝ ᱜᱮ ᱥᱟᱨᱮᱡ ᱠᱟᱱᱟ᱾ ᱱᱚᱰᱮ ᱫᱚ ᱠᱟᱜᱚᱡᱽ ᱯᱚᱛᱚᱨ ᱠᱚᱫᱚ ᱵᱟᱭ ᱛᱟᱦᱮᱸᱭᱟ ᱛᱚ᱾ ᱯᱩᱨᱟᱹ ᱠᱚ ᱵᱟᱥᱟ ᱟᱠᱟᱱᱟ ᱵᱷᱟᱹᱭ, ᱚᱱᱟ ᱛᱮᱜᱮ ᱟᱵᱚᱣᱟᱜ ᱜᱟᱹᱰᱤ ᱠᱚᱨᱮ ᱦᱚᱸᱠᱚ ᱵᱚᱞᱚᱱᱟ᱾ ᱪᱩᱱᱨᱤ ᱟᱠᱟᱫ ᱠᱚ᱾ ᱱᱚᱣᱟ ᱫᱚ ᱥᱮᱫᱟᱭ ᱰᱨᱟᱢᱟ ᱪᱩᱱᱨᱤ ᱠᱟᱱᱟ᱾ ᱦᱟᱱᱛᱮ, ᱦᱟᱱᱛᱮ ᱢᱤᱫᱴᱟᱝ ᱫᱟᱹᱲ ᱠᱮᱜᱼᱟᱭ᱾ ᱦᱟᱱᱮ ᱢᱮᱥᱤᱱ ᱴᱷᱮᱱ ᱢᱮᱱᱟᱭᱟ᱾ ᱟᱨ ᱚᱱᱟ ᱠᱩᱞᱟᱨ ᱴᱷᱮᱱ ᱢᱤᱫᱴᱟᱝ᱾ ᱫᱤ ᱵᱟ, ᱱᱩᱭ ᱜᱚ ᱱᱚᱰᱮ᱾ ᱱᱚᱰᱮ ᱢᱮᱱᱟᱭᱟ᱾ ᱵᱷᱤᱛᱟᱹᱨ ᱚᱲᱟᱜ ᱠᱟᱱᱟ ᱛᱟᱵᱚᱱ ᱱᱚᱣᱟ ᱫᱚ᱾ ᱛᱟᱨ ᱦᱟᱱᱛᱮ ᱪᱟᱞᱟᱣ ᱟᱠᱟᱱᱟᱭ ᱴᱤᱧ ᱥᱮᱫ᱾ ᱥᱟᱸᱜᱮ ᱦᱚᱲ ᱛᱮᱢᱟ ᱵᱟᱠᱚ ᱜᱩᱡᱩᱜᱼᱟ, ᱢᱟ ᱮᱠᱞᱟ ᱛᱮᱜᱮ ᱜᱩᱡᱩᱜ᱾ ᱚ ᱵᱟ᱾ ᱩᱱᱤ ᱜᱚ᱾ ᱦᱮᱸ ᱵᱷᱟᱹᱭ, ᱤᱧ ᱫᱚ ᱚᱠᱟ ᱥᱮᱱᱤᱧ ᱫᱟᱹᱲᱟ? ᱟᱣ, ᱟᱣ, ᱟᱣ᱾ ᱮᱸᱰᱮ ᱜᱮ᱾ ᱥᱟᱵᱮ ᱢᱮ, ᱥᱟᱵᱮ ᱢᱮ᱾ ᱪᱮᱫ ᱠᱟᱵᱟᱣ ᱪᱮᱫ ᱞᱤᱧᱟ? ᱮ ᱵᱷᱟᱹᱭ᱾ ᱟᱨ ᱱᱚᱰᱮ ᱢᱤᱫᱴᱟᱝ ᱢᱮᱱᱟᱭᱟ, ᱱᱚᱰᱮ᱾ ᱦᱟᱱᱛᱮ ᱢᱤᱫᱴᱟᱝ ᱫᱟᱹᱲ ᱠᱮᱜᱼᱟᱭ᱾ ᱥᱟᱵᱮ ᱢᱮ ᱜᱚ, ᱪᱤᱠᱟᱹᱭ ᱠᱟᱱ ᱪᱚ? ᱡᱟᱛᱨᱟᱭ ᱠᱟᱱᱟ᱾ ᱚᱱᱛᱮ ᱨᱮᱜᱮ ᱢᱮᱱᱟᱭᱟ᱾ ᱥᱟᱵ ᱠᱮᱫᱮᱭᱟᱢ? ᱴᱟᱱ ᱴᱟᱱ᱾ ᱥᱟᱹᱨᱩ ᱥᱟᱵ ᱵᱚ ᱩᱛᱩᱭᱟ ᱫᱤᱱᱟᱹᱢ ᱛᱟᱦᱞᱮ᱾ ᱟᱢᱟᱜ ᱵᱚᱦᱚᱜ ᱨᱮ ᱟᱲᱟᱜ ᱵᱤᱰᱟᱹᱣ ᱢᱮᱥᱮ᱾ ᱪᱮᱞᱮ ᱵᱟ? ᱫᱮ ᱤᱭᱟᱹ ᱛᱟᱵᱚᱱ ᱠᱤᱱ ᱵᱟᱹᱞᱴᱤᱱ ᱛᱮ ᱢᱤᱫᱴᱟᱝ ᱥᱟᱵᱟᱭᱟ᱾ ᱫᱩ ᱛᱟᱞᱟᱝ, ᱟᱹᱜᱩ ᱢᱮ᱾ ᱵᱟᱹᱞᱴᱤᱱ ᱟᱹᱜᱩ ᱢᱮ ᱛᱟᱞᱟᱝ᱾ ᱪᱮᱫ ᱠᱷᱟᱹᱧᱪᱤ ᱨᱮᱵᱚ? ᱟᱨ ᱢᱤᱫᱴᱟᱝ ᱛᱟᱵᱚᱱ ᱢᱮ᱾ ᱟᱨ ᱢᱤᱫᱴᱟᱝ ᱫᱚ ᱦᱟᱱᱛᱮ ᱫᱟᱹᱲ ᱠᱮᱜᱼᱟ᱾ ᱛᱮᱦᱮᱧᱟᱜ ᱫᱚ ᱦᱩᱭᱱᱟ᱾ ᱜᱩᱰᱩ ᱥᱮᱸᱫᱽᱨᱟ ᱠᱚᱲᱟ, ᱛᱮᱦᱮᱧ ᱫᱚᱞᱮ ᱥᱮᱸᱫᱽᱨᱟ ᱧᱟᱢᱟ᱾ ᱞᱩᱠᱩᱫᱚᱜ ᱠᱟᱱᱟ ᱡᱤᱵᱚᱱ ᱢᱚᱛᱚ᱾ ᱫᱟᱹᱲ ᱠᱮᱜᱼᱟ ᱱᱟᱜ᱾ ᱱᱩᱭ ᱫᱚ ᱯᱟᱛᱞᱟ ᱯᱟᱛᱞᱟ᱾ ᱥᱟᱨᱜᱟ ᱛᱟᱵᱚᱱ ᱚᱱᱟ ᱡᱟᱸᱜᱟ ᱛᱟᱠᱚ, ᱡᱟᱸᱜᱟ ᱧᱮᱞ, ᱪᱟᱭᱞᱚᱢ ᱛᱟᱠᱚ ᱡᱷᱟᱹᱞᱟ, ᱩᱱᱠᱩ ᱫᱚᱠᱚ ᱥᱟᱨᱜᱟ᱾ ᱱᱩᱭ ᱫᱚ ᱥᱟᱨᱜᱟ ᱠᱟᱱᱟ? ᱦᱳᱭ᱾ ᱦᱮᱸ ᱜᱚ᱾ ᱦᱮᱸ ᱵᱟᱹᱵᱩ, ᱟᱢ ᱫᱚ ᱥᱟᱨᱫᱟ, ᱥᱟᱨᱜᱟ᱾ ᱤᱭᱟᱹ ᱱᱟ ᱪᱮᱫ ᱞᱮᱠᱟ ᱨᱮ ᱜᱮᱜᱮᱨᱟ ᱠᱚ ᱪᱮ? ᱵᱟᱹᱞᱴᱤᱱ ᱟᱹᱜᱩ ᱠᱮᱫ᱾ ᱵᱟᱹᱞᱴᱤᱱ ᱨᱮᱞᱮ ᱥᱟᱢᱵᱟᱣ ᱡᱟᱣᱨᱟ ᱠᱚᱣᱟ ᱱᱤᱛᱚᱜ ᱫᱚ᱾ ᱟᱨ ᱤᱭᱟᱹ ᱛᱮᱱᱟᱜ ᱦᱩᱰᱤᱧ᱾ ᱚᱸᱰᱮ ᱫᱚ ᱵᱟᱠᱷᱟᱱ ᱰᱟᱭᱤᱵ ᱜᱚᱫ ᱠᱟᱜᱼᱟ᱾ ᱛᱮᱱᱟᱜ ᱟᱹᱜᱩᱭ ᱢᱮ, ᱛᱮᱱᱟᱜ᱾ ᱰᱟᱭᱤᱵ ᱜᱚᱫ ᱠᱟᱜ ᱛᱮᱱᱟᱜ᱾ ᱦᱮᱸ? ᱰᱟᱭᱤᱵ ᱜᱮᱭᱟᱭ ᱯᱟᱞᱮ᱾ ᱦᱳᱭ, ᱚᱱᱟᱛᱮ᱾ ᱪᱚᱞᱚ᱾ ᱟᱨ ᱮᱠᱴᱩ᱾ ᱚᱱᱟ ᱫᱚ᱾ ᱡᱟᱸᱜᱟ ᱦᱟᱱᱮ ᱧᱮᱞᱚᱜ᱾ ᱳᱭ, ᱢᱚᱪᱟ ᱥᱮᱫ ᱛᱮᱢ ᱤᱭᱟᱹ ᱠᱮᱫᱟ ᱫᱚ᱾ ᱜᱮᱜᱮᱨ ᱢᱮᱭᱟᱭ᱾ ᱱᱩᱭ ᱫᱚ ᱢᱤᱫᱴᱟᱝ᱾ ᱢᱤᱫᱴᱟᱝ᱾ ᱤᱥᱤᱲ ᱟᱠᱟᱫᱼᱟᱭ᱾ ᱱᱚᱰᱮ ᱰᱤᱯᱚᱡᱤᱴ᱾ ᱟᱨ ᱢᱤᱫᱴᱟᱝ᱾ ᱫᱟᱹᱲ ᱠᱮᱜᱼᱟᱭ ᱪᱮ ᱦᱟᱱᱛᱮ᱾ ᱠᱩᱞᱚᱨ ᱠᱚ ᱡᱚᱢ ᱪᱟᱵᱟᱭᱟᱠᱚ᱾ ᱢᱮᱱᱟᱭᱟ, ᱢᱮᱱᱟᱭᱟ, ᱢᱮᱱᱟᱭᱟ᱾ ᱢᱮᱱᱟᱭᱟ? ᱦᱟᱸᱰᱮ ᱦᱟᱱᱛᱮ ᱱᱟ, ᱦᱮᱸ᱾ ᱦᱟᱱᱛᱮ ᱪᱟᱞᱟᱜ ᱢᱮ, ᱦᱟᱱᱛᱮ ᱪᱟᱞᱟᱜ ᱢᱮ ᱛᱟᱞᱟᱝ᱾ ᱦᱟᱹᱱᱤ, ᱦᱟᱹᱱᱤ, ᱚᱸᱰᱮ ᱜᱮ ᱢᱮᱱᱟᱭᱟ, ᱚᱸᱰᱮ ᱜᱮ ᱢᱮᱱᱟᱭᱟ᱾ ᱚᱸᱰᱮ ᱜᱮ ᱢᱮᱱᱟᱭᱟ, ᱵᱚᱞᱚ ᱟᱠᱟᱱᱟ ᱵᱷᱤᱛᱟᱹᱨ ᱛᱮ᱾ ᱱᱚᱰᱮ? ᱠᱩᱞᱚᱨ ᱵᱷᱤᱛᱟᱹᱨ ᱛᱮ ᱵᱚᱞᱚ ᱟᱠᱟᱱᱟ᱾ ᱪᱮᱞᱮ? ᱧᱟᱢ᱾ ᱦᱮᱸ, ᱱᱚᱛᱮ, ᱱᱚᱛᱮ᱾ ᱚᱱᱟ ᱪᱟᱭᱞᱚᱢ ᱨᱮ ᱥᱟᱵᱮ ᱵᱤᱱ᱾ ᱟᱨᱦᱚᱸ ᱦᱮᱡ ᱮᱱᱟ ᱱᱚᱛᱮ᱾ इधर चढ़ता है। चढ़ता है। ᱢᱟᱜᱳ᱾ ᱫᱩ ᱵᱟᱝ ᱥᱟᱵ ᱢᱮ᱾ ᱢᱟᱜᱳ᱾ ᱜᱩᱰᱩ ᱥᱟᱵ ᱠᱚᱨᱮ ᱢᱚᱡᱟ ᱜᱮ ᱵᱩᱡᱷᱟᱹᱜ ᱠᱟᱱᱟ᱾ ᱦᱟᱹᱱᱤ ᱫᱚ, ᱩᱱᱤ᱾ ᱪᱮᱞᱮ? ᱥᱟᱵ᱾ ᱳᱠᱮ, ᱰᱟᱱ᱾ 3 ᱱᱚᱢᱵᱚᱨ᱾ 3 ᱱᱚᱢᱵᱚᱨ ᱥᱤᱨᱤᱭᱟᱞ ᱨᱤᱱᱤᱡ ᱠᱟᱱᱟ ᱱᱩᱭ ᱫᱚ᱾ ᱠᱚᱢ ᱠᱚᱢ ᱢᱮᱛᱟᱭ ᱢᱮ᱾ ᱦᱩᱭᱱᱟ ᱠᱚ ᱵᱟ, ᱛᱮᱦᱮᱧ ᱞᱟᱹᱜᱤᱫ ᱫᱚ ᱟᱭᱴᱮᱢ᱾ ᱪᱮᱫ ᱞᱮᱠᱟ ᱠᱚ ᱫᱚᱱᱮᱜᱼᱟ? ᱫᱚᱱᱮᱜᱼᱟ ᱠᱚ ᱵᱟ, ᱟᱞᱚ ᱵᱟ, ᱛᱤ ᱠᱚ ᱟᱞᱚᱢ ᱤᱭᱟᱹ ᱵᱟᱲᱟᱭᱟ᱾ ᱫᱚᱱ᱾ ᱛᱟᱦᱮᱸ ᱠᱚᱜ ᱯᱮ ᱟᱯᱮ ᱫᱚ᱾ ᱢᱚᱴᱤ, ᱡᱚᱢᱟᱢ ᱪᱮ ᱵᱟᱝ ᱟᱢ ᱫᱚ? ᱥᱟᱹᱨᱩ ᱥᱟᱵ ᱵᱚ ᱩᱛᱩ ᱠᱚᱣᱟ ᱛᱮᱦᱮᱧ ᱫᱚ᱾ ᱡᱚᱢ ᱢᱮᱜᱮ ᱦᱳᱭ, ᱟᱹᱰᱤ ᱥᱤᱵᱤᱞᱟ ᱜᱩᱰᱩ ᱡᱤᱞ᱾ ᱜᱩᱰᱩ ᱡᱤᱞ ᱫᱚ ᱵᱟᱝ, ᱥᱟᱨᱜᱟ ᱡᱤᱞ᱾ ᱵᱟᱹᱱᱩᱜ ᱠᱚᱣᱟ? ᱢᱚᱥᱟᱨᱤ ᱠᱮᱫ ᱠᱚᱣᱟᱞᱮ ᱵᱷᱟᱹᱭ, ᱦᱟᱹᱠᱩ ᱞᱮᱠᱟ᱾ ᱟᱨ ᱢᱤᱫᱴᱟᱝ ᱠᱟᱛᱷᱟ ᱛᱟᱵᱚ, ᱛᱮᱦᱮᱧ ᱦᱟᱸᱜ, ᱛᱮᱦᱮᱧ ᱛᱤᱱᱟᱹᱜ ᱛᱟᱹᱨᱤᱠᱷ ᱜᱚ? 2 ᱛᱟᱹᱨᱤᱠᱷ᱾ 2᱾ ᱦᱳᱭ, 2 ᱛᱟᱹᱨᱤᱠᱷ᱾ ᱟᱨ ᱦᱚᱞᱟ ᱢᱟᱫᱷᱮᱨ ᱡᱟᱦᱟᱸ ᱥᱮᱨᱮᱧ ᱛᱟᱵᱚ ᱨᱮᱠᱚᱨᱰᱤᱝ ᱞᱮᱱᱟ, ᱚᱱᱟ ᱯᱷᱟᱭᱱᱟᱞᱤ ᱱᱟᱦᱟᱜ ᱨᱤᱞᱤᱡᱽ ᱟᱠᱟᱱ ᱛᱟᱵᱚᱱᱟ ᱱᱟᱦᱟᱜ, ᱟᱫᱷᱟ ᱴᱟᱭᱴᱮᱞ ᱥᱚᱝ ᱠᱚᱢ ᱫᱷᱟᱨᱟ ᱱᱟᱦᱟᱜ᱾ ᱛᱚ ᱥᱟᱱᱟᱢ ᱠᱚ ᱡᱟᱦᱟᱸᱭ ᱠᱚ ᱱᱟᱦᱟᱜ ᱱᱚᱣᱟ ᱥᱮᱨᱮᱧ ᱟᱸᱡᱚᱢ ᱞᱟᱹᱜᱤᱫ ᱛᱟᱵᱚ ᱤᱱᱴᱟᱨᱮᱥᱴ ᱢᱮᱱᱟᱜ ᱯᱮᱭᱟ, ᱮᱱᱠᱷᱟᱱ ᱫᱚ ᱠᱨᱮᱡᱤ ᱮᱱᱴᱟᱨᱴᱮᱱᱢᱮᱱᱴ 41 ᱪᱮᱱᱮᱞ ᱥᱮᱱ ᱟᱛᱮᱱ ᱯᱮ ᱧᱮᱞ ᱫᱟᱲᱮᱭᱟᱜᱼᱟ᱾ ᱱᱚᱜᱼᱚᱭ ᱱᱟᱦᱟᱜ ᱠᱤᱪᱷᱤ ᱜᱷᱟᱹᱲᱤᱡ ᱜᱮ ᱦᱩᱭ ᱟᱠᱟᱱᱟ, ᱟᱲᱟᱜ ᱟᱠᱟᱜᱼᱟ ᱠᱚ᱾ ᱟᱨ ᱤᱧ ᱦᱚᱸ ᱧᱮᱞ ᱠᱮᱜᱼᱟᱹᱧ, ᱟᱨ ᱯᱨᱚᱰᱭᱩᱥᱚᱨᱮ ᱢᱤᱛᱟᱹᱧ ᱠᱟᱱᱟ, ᱠᱤᱪᱷᱤ ᱞᱟᱹᱭ ᱧᱚᱜ ᱠᱟᱜ ᱢᱮ ᱵᱷᱤᱰᱤᱭᱳ ᱨᱮ᱾ ᱚᱱᱟ ᱦᱤᱥᱟᱹᱵ ᱛᱮ ᱱᱟᱦᱟᱜ ᱟᱯᱮ ᱠᱚ ᱥᱟᱱᱟᱢ ᱠᱚ ᱠᱟᱛᱷᱟᱧ ᱮᱢᱟᱫ ᱯᱮ ᱛᱟᱦᱮᱱ ᱡᱮ ᱵᱟᱝᱟ, ᱟᱲᱟᱜ ᱞᱮᱠᱷᱟᱱ ᱱᱟᱦᱟᱜ ᱤᱧ ᱞᱟᱹᱭ ᱟᱯᱮᱭᱟ ᱢᱮᱱᱛᱮ᱾ ᱛᱚ ᱯᱷᱟᱭᱱᱟᱞᱤ ᱟᱲᱟᱜ ᱟᱠᱟᱱᱟ ᱱᱟᱦᱟᱜ᱾ ᱛᱚ ᱥᱟᱱᱟᱢ ᱠᱚᱴᱷᱮᱱ ᱱᱮᱦᱚᱨ, ᱥᱟᱱᱟᱢ ᱠᱚ ᱧᱮᱞ ᱛᱟᱵᱚᱱ ᱯᱮ ᱚᱱᱟ ᱥᱮᱨᱮᱧ, ᱟᱨ ᱪᱮᱫ ᱞᱮᱠᱟ ᱦᱩᱭ ᱟᱠᱟᱱᱟ ᱱᱤᱦᱟᱹᱛ ᱠᱚᱢᱮᱱᱴ ᱠᱟᱛᱮᱱ ᱞᱟᱹᱭ ᱛᱟᱵᱚᱱ ᱯᱮ᱾ ᱟᱨ ᱢᱩᱵᱷᱤ ᱢᱟ ᱱᱟᱦᱟᱜ ᱟᱹᱣᱨᱤᱭᱟᱜᱼᱟ, ᱛᱚ ᱥᱮᱨᱮᱧ ᱢᱟᱲᱟᱝ ᱱᱟᱦᱟᱜ ᱟᱲᱟᱜ ᱦᱩᱭ ᱟᱠᱟᱱᱟ᱾ ᱟᱨ ᱱᱤᱦᱟᱹᱛ ᱠᱚᱢᱮᱱᱴ ᱠᱟᱛᱮᱱ ᱯᱮ ᱞᱟᱹᱭᱟ᱾ ᱟᱨ ᱡᱟᱦᱟᱸᱭ ᱠᱚ ᱱᱟᱦᱟᱜ ᱚᱱᱟ ᱪᱮᱱᱮᱞ ᱨᱮ ᱱᱟᱣᱟ ᱜᱮᱯᱮ ᱥᱮᱱᱚᱜᱼᱟ ᱛᱟᱵᱚ, ᱥᱟᱵᱥᱠᱨᱟᱭᱤᱵ ᱛᱟᱵᱚᱱ ᱯᱮ᱾ ᱟᱨ ᱥᱚᱨᱴ ᱢᱩᱵᱷᱤ ᱟᱲᱟᱜ ᱞᱮᱱᱠᱷᱟᱱ ᱧᱟᱢ ᱫᱟᱲᱮᱭᱟᱜᱼᱟ ᱯᱮ ᱞᱚᱜᱚᱱ᱾ ᱛᱚ ᱴᱷᱤᱠ ᱜᱮᱭᱟ, ᱠᱨᱮᱡᱤ ᱮᱱᱴᱟᱨᱴᱮᱱᱢᱮᱱᱴ 41 ᱥᱟᱨᱪ ᱠᱟᱛᱮᱫ ᱪᱮᱱᱮᱞ ᱨᱮ ᱵᱚᱞᱚ ᱠᱟᱛᱮᱫ ᱛᱟᱵᱚᱱ ᱚᱱᱟ ᱥᱮᱨᱮᱧ ᱧᱮᱞ ᱩᱛᱟᱹᱨ ᱯᱮ᱾ ᱟᱨ ᱟᱲᱟᱜ ᱩᱛᱟᱹᱨ ᱟᱠᱟᱱᱟ᱾ ᱦᱮᱸ, ᱪᱮᱫ ᱞᱮᱠᱟᱧ ᱥᱮᱨᱮᱧ ᱟᱠᱟᱫᱼᱟ, ᱵᱮᱥ ᱢᱟ ᱵᱟᱹᱧ ᱥᱮᱨᱮᱧ ᱟᱠᱟᱫᱼᱟ, ᱮᱱᱛᱮ ᱨᱮᱦᱚᱸ ᱧᱮᱞ ᱛᱟᱵᱚᱱ ᱯᱮ᱾ ᱟᱨ ᱠᱩᱥᱤᱭᱟᱜ ᱠᱷᱟᱱ ᱯᱮ ᱞᱟᱭᱤᱠ ᱠᱟᱜ ᱯᱮ, ᱟᱨ ᱵᱟᱯᱮ ᱠᱩᱥᱤᱭᱟᱜ ᱠᱷᱟᱱ ᱱᱟᱦᱟᱜ ᱱᱚᱝᱠᱟ ᱰᱤᱥᱞᱟᱭᱤᱠ ᱠᱟᱜ ᱯᱮ, ᱴᱷᱤᱠ ᱜᱮᱭᱟ? ᱛᱮᱦᱮᱧᱟᱜ ᱵᱞᱚᱜ ᱫᱚ ᱱᱚᱝᱠᱟ ᱜᱮ ᱛᱟᱦᱮᱸ ᱠᱟᱱᱟ᱾ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱟᱛᱮᱱ ᱯᱮ ᱞᱟᱹᱭᱟ᱾ ᱟᱨ ᱥᱮᱨᱮᱧ ᱱᱟᱦᱟᱜ ᱪᱮᱫ ᱞᱮᱠᱟ ᱯᱮ ᱵᱩᱡᱷᱟᱹᱣᱮᱜᱼᱟ, ᱚᱱᱟ ᱦᱚᱸ ᱱᱤᱦᱟᱹᱛᱤ ᱠᱚᱢᱮᱱᱴ ᱟᱛᱮᱱ ᱯᱮ ᱞᱟᱹᱭᱟ᱾ ᱢᱟ ᱛᱚᱵᱮ ᱥᱟᱱᱟᱢ ᱠᱚ ᱤᱧ ᱯᱟᱥᱴᱟ ᱥᱮᱫ ᱠᱷᱚᱱ ᱡᱚᱦᱟᱨ ᱜᱮ, ᱵᱟᱭ ᱵᱟᱭ᱾